ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱢᱟᱰᱣᱟ ᱰᱟᱱᱰᱵᱳᱥ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ, ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱰᱟᱱᱰᱵᱳᱥ ᱟᱨ ᱟᱹᱛᱩ ᱢᱟᱹᱡᱷᱤ ᱢᱚᱬᱮ ᱦᱚᱲ ᱟᱜ ᱥᱩᱦᱤ ᱡᱩᱦᱤ ᱛᱮ ᱥᱟᱯᱲᱟᱣ ᱟᱠᱟᱱ ᱜᱩᱨᱩ ᱜᱚᱢᱠᱮᱭᱟᱜ 101 ᱥᱮᱨᱢᱟ ᱡᱟᱱᱟᱢ ᱢᱟᱦᱟ ᱢᱟᱱᱟᱣ ᱟᱨ ᱚᱞᱪᱤᱠᱤ ᱚᱱᱚᱰᱚᱠ 100 ᱥᱮᱨᱢᱟ ᱯᱩᱨᱟᱹᱣ ᱧᱩᱛᱩᱢ ᱛᱮ ᱢᱟᱱᱟᱣ ᱠᱟᱱ ᱱᱚᱣᱟ ᱟᱠᱷᱲᱟ ᱨᱤᱱᱤᱡ ᱢᱟᱱᱚᱛᱟᱱ ᱯᱟᱨᱥᱮᱛ ᱜᱚᱢᱠᱮ, ᱢᱟᱨᱟᱝ ᱯᱮᱲᱟ ᱢᱟᱱᱚᱛᱟᱱ ᱩᱫᱚᱭᱱᱟᱛᱷ ᱢᱟᱹᱡᱷᱤ ᱥᱟᱨ ᱛᱤᱠᱤᱱ, ᱩᱱᱤ ᱫᱚ ᱤᱧᱤᱡ ᱠᱚᱞᱮᱡᱽ ᱢᱟᱥᱴᱚᱨ ᱠᱟᱱᱟᱭ, ᱚᱱᱟᱛᱮ ᱥᱟᱨ ᱜᱮ ᱟᱨ ᱜᱩᱨᱩ ᱜᱮ᱾ ᱟᱨ ᱱᱚᱣᱟ ᱩᱥᱩᱞ ᱯᱤᱸᱰᱟᱹ ᱨᱮ ᱢᱟᱱ ᱢᱟᱹᱪᱤ ᱨᱮ ᱫᱩᱲᱩᱵ ᱟᱠᱟᱱ ᱥᱟᱱᱟᱢ ᱱᱮᱣᱛᱟ ᱵᱟᱨᱛᱮ ᱟᱠᱟᱱ ᱜᱩᱱᱢᱟᱱ ᱯᱮᱲᱟ ᱠᱚ, ᱵᱟᱝ ᱧᱩᱛᱩᱢ ᱠᱟᱛᱮ ᱢᱤᱫ ᱢᱤᱫ ᱠᱟᱛᱮ ᱩᱱᱠᱩ ᱠᱚ ᱥᱟᱱᱟᱢ ᱠᱚᱜᱮ, ᱥᱟᱢᱟᱝ ᱨᱮ ᱫᱩᱲᱩᱵ ᱟᱠᱟᱱ ᱠᱚ, ᱡᱟᱹᱛᱤ ᱥᱟᱶᱛᱟ ᱫᱷᱚᱨᱚᱢ ᱨᱤᱱ ᱞᱟᱹᱣᱲᱤᱭᱟᱹ, ᱢᱟᱹᱡᱷᱤ ᱯᱟᱨᱜᱟᱱᱟ, ᱱᱟᱭᱠᱮ ᱵᱟᱵᱟ ᱠᱚ, ᱟᱭᱳ ᱵᱟᱵᱟ ᱠᱚ, ᱵᱚᱭᱦᱟ ᱢᱤᱥᱤ ᱠᱚ ᱟᱨ ᱵᱟᱹᱵᱩ ᱵᱤᱴᱤ ᱠᱚ, ᱤᱧᱟᱜ ᱥᱟᱦᱟᱲᱟ ᱥᱮᱞᱮᱫ ᱢᱟᱱᱚᱛ ᱡᱚᱦᱟᱨ ᱟᱯᱮ ᱴᱷᱮᱱᱤᱧ ᱪᱟᱞ ᱠᱮᱜᱼᱟ᱾ ᱟᱯᱮ ᱥᱟᱢᱟᱝ ᱨᱮ ᱱᱚᱣᱟ ᱥᱚᱱᱚᱛ ᱚᱛᱮᱛ ᱨᱮ ᱛᱤᱸᱜᱩ ᱠᱟᱛᱮ ᱢᱤᱫ ᱵᱟᱨ ᱠᱟᱛᱷᱟ ᱫᱚᱦᱚ ᱨᱮᱭᱟᱜ ᱡᱟᱦᱟᱸ ᱱᱚᱰᱮ ᱫᱟᱣ ᱟᱨ ᱵᱟᱠᱷᱟᱱ ᱡᱟᱦᱟᱸ ᱵᱚ ᱢᱮᱱᱟ ᱢᱤᱫᱴᱟᱝ ᱛᱟᱠ ᱤᱧ ᱧᱟᱢ ᱟᱠᱟᱫ, ᱱᱚᱣᱟ ᱫᱚ ᱤᱧ ᱢᱤᱫᱴᱟᱝ ᱜᱚᱨᱚᱵᱽ ᱤᱧ ᱵᱩᱡᱷᱟᱹᱣᱟ᱾ ᱱᱚᱣᱟ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱟᱸᱫᱮ ᱜᱮ ᱯᱟᱞᱮ᱾ ᱟᱨ ᱤᱧᱤᱧ ᱩᱭᱦᱟᱹᱨᱮᱜᱼᱟ, ᱱᱚᱣᱟ ᱡᱟᱦᱟᱸ ᱞᱮᱠᱟᱱ ᱟᱠᱷᱲᱟ ᱛᱮᱦᱮᱧ ᱡᱟᱦᱟᱸ ᱞᱮᱠᱟ ᱫᱟᱜ ᱦᱚᱸ, ᱦᱚᱭ ᱦᱚᱸ, ᱵᱟᱹᱨᱰᱩ ᱦᱚᱸ ᱦᱩᱭ ᱜᱚᱫ ᱞᱮᱱᱟ, ᱱᱚᱣᱟ ᱫᱚ ᱱᱚᱜᱼᱚᱭ ᱚᱱᱟ ᱨᱟᱵᱟᱝ ᱫᱤᱱ ᱨᱮᱦᱚᱸ ᱚᱱᱠᱟ ᱛᱟᱨ ᱢᱟᱱᱮ ᱢᱤᱫ ᱰᱚᱸᱰᱮᱠ ᱫᱚ ᱛᱟᱨ ᱢᱟᱱᱮ ᱜᱩᱨᱩ ᱜᱚᱢᱠᱮ ᱛᱟᱹᱠᱤᱱ ᱛᱤᱱᱨᱮ ᱩᱱᱠᱤᱱ ᱟᱹᱠᱤᱱᱟᱜ ᱠᱟᱛᱷᱟ ᱠᱤᱱ ᱫᱚᱦᱚᱭᱮᱫ ᱛᱟᱦᱮᱸ ᱠᱟᱱᱟ, ᱩᱱ ᱵᱮᱲᱟ ᱨᱮᱦᱚᱸ ᱱᱚᱝᱠᱟ ᱜᱮ ᱦᱚᱭ ᱫᱟᱜ ᱦᱚᱭ ᱵᱟᱹᱨᱰᱩ ᱨᱮ ᱢᱤᱫ ᱜᱷᱟᱹᱲᱤᱡ ᱚᱠᱟ ᱨᱮᱪᱚᱝ ᱚᱠᱟ ᱨᱤᱞᱟᱹᱢᱟᱞᱟ ᱥᱮᱨᱢᱟ ᱯᱩᱨᱤ ᱨᱮ ᱛᱟᱦᱮᱸ ᱠᱟᱱᱟ, ᱢᱮᱱᱠᱷᱟᱱ ᱫᱚ ᱫᱟᱜ ᱢᱤᱫ ᱜᱷᱟᱹᱲᱤᱡ ᱟᱹᱜᱩᱭᱮᱱᱟ᱾ ᱮᱱᱦᱚᱸ ᱱᱚᱰᱮ ᱚᱱᱠᱟ ᱫᱷᱟᱨᱟ ᱜᱮ ᱵᱩᱡᱷᱟᱹᱣ ᱜᱚᱫ ᱮᱱᱟ ᱱᱚᱰᱮ᱾ ᱟᱫᱚ ᱜᱩᱨᱩ ᱜᱚᱢᱠᱮ ᱛᱤᱠᱤᱱᱟᱜ ᱱᱚᱰᱮ ᱫᱚ ᱯᱟᱞᱮ ᱚᱱᱠᱟᱱ ᱚᱱᱟ ᱛᱷᱟᱱ ᱦᱚᱸ ᱠᱟᱱ ᱜᱮᱭᱟ᱾ ᱟᱫᱚ ᱱᱚᱣᱟ ᱛᱷᱟᱱ ᱨᱮ ᱱᱚᱝᱠᱟᱱ ᱠᱟᱛᱷᱟ ᱠᱚᱵᱚ ᱜᱟᱞᱢᱟᱨᱟᱣ ᱠᱷᱟᱱ ᱫᱚ ᱩᱱᱠᱤᱱ ᱱᱤᱦᱟᱹᱛᱤ ᱱᱚᱣᱟ ᱠᱟᱛᱷᱟ ᱠᱤᱱ ᱟᱸᱡᱚᱢᱮᱫ ᱜᱮᱭᱟ ᱟᱨ ᱠᱤᱱ ᱱᱤᱦᱟᱹᱛᱤ ᱱᱚᱣᱟ ᱨᱮᱱᱟᱜ ᱠᱤᱱ ᱱᱟᱦᱟᱜ ᱠᱤᱱ ᱡᱟᱦᱟᱱᱟᱜ ᱠᱤᱱ ᱟᱵᱚ ᱫᱚᱠᱤᱱ ᱜᱚᱲᱚ ᱟᱵᱚᱱ ᱜᱮᱭᱟ, ᱚᱱᱟ ᱢᱮᱱᱛᱮ ᱚᱱᱟ ᱯᱟᱹᱛᱭᱟᱹᱣ ᱫᱚ ᱢᱮᱱᱟᱜᱼᱟ᱾ ᱟᱹᱰᱤᱜᱟᱱ ᱠᱟᱛᱷᱟ ᱱᱚᱰᱮ ᱜᱟᱞᱢᱟᱨᱟᱣ ᱦᱩᱭ ᱟᱠᱟᱱᱟ, ᱫᱷᱚᱨᱚᱢ ᱨᱮᱭᱟᱜ ᱦᱚᱸ, ᱨᱚᱲ ᱨᱮᱭᱟᱜ ᱦᱚᱸ, ᱟᱨ ᱯᱟᱹᱨᱥᱤ ᱨᱮᱭᱟᱜ ᱦᱚᱸ᱾ ᱪᱮᱠᱟᱛᱮ ᱟᱥᱮᱠᱟ ᱢᱤᱫᱴᱟᱝ ᱱᱚᱝᱠᱟᱱ ᱠᱟᱱᱟ, ᱢᱟᱱᱮ ᱡᱮᱱᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱞᱟᱠᱪᱟᱨ ᱨᱮᱭᱟᱜ ᱦᱚᱸ ᱦᱩᱭ ᱟᱠᱟᱱᱟ᱾ ᱟᱪᱪᱷᱟ, ᱢᱤᱫᱴᱟᱝ ᱟᱹᱰᱤᱜᱟᱱ ᱠᱟᱛᱷᱟ ᱵᱷᱤᱛᱨᱤ ᱨᱮ ᱛᱤᱱ ᱜᱚᱴᱟᱝ ᱠᱟᱛᱷᱟ ᱱᱟᱦᱟᱜ ᱯᱟᱞᱮ ᱵᱟᱝ ᱨᱚᱲ ᱛᱤᱭᱳᱜ ᱟᱠᱟᱱᱟ, ᱵᱟᱠᱷᱟᱱ ᱵᱟᱭ ᱵᱩᱴᱟᱹ ᱟᱠᱟᱱᱟ, ᱤᱱᱟᱹ ᱠᱟᱛᱷᱟ ᱠᱚᱜᱮ ᱤᱧ ᱱᱟᱦᱟᱜ ᱱᱟᱥᱮᱱᱟᱜ ᱤᱧ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫᱟ᱾ ᱪᱮᱠᱟᱛᱮ ᱱᱚᱣᱟ ᱵᱮᱲᱟ ᱨᱮ, ᱨᱮᱸᱜᱮᱡ ᱵᱮᱲᱟ ᱨᱮ ᱫᱷᱚᱨᱚᱢ ᱪᱟᱨᱪᱟ ᱟᱨ ᱥᱟᱶᱦᱮᱫ ᱪᱟᱨᱪᱟ ᱫᱚ ᱯᱟᱞᱮ ᱱᱚᱣᱟ ᱫᱚ ᱚᱠᱚᱭ ᱠᱚᱠᱚ ᱪᱟᱨᱪᱟᱭᱟ, ᱚᱱᱟ ᱠᱚ ᱫᱚ ᱦᱩᱭᱩᱜ ᱠᱟᱱᱟ ᱠᱚ ᱩᱛᱤ ᱥᱩᱛᱤ ᱱᱤᱨᱠᱩᱴ ᱢᱚᱱᱮᱭᱟᱱ ᱦᱚᱲ ᱠᱚ᱾ ᱢᱟᱱᱮ ᱩᱱᱠᱩ ᱠᱚᱫᱚ ᱠᱚᱝᱠᱟ ᱠᱩᱝᱠᱤ ᱟᱠᱟᱱ ᱦᱚᱲ ᱮᱱᱟᱝ ᱯᱟᱞᱮ ᱱᱚᱝᱠᱟᱱᱟᱜ ᱫᱚᱠᱚ ᱠᱟᱹᱢᱤᱭᱟ, ᱢᱟᱱᱮ ᱱᱚᱝᱠᱟᱱ ᱫᱷᱟᱨᱟ ᱱᱟᱦᱟᱜ ᱱᱤᱛᱚᱜ ᱡᱟᱦᱟᱸ ᱧᱮᱞᱚᱜ ᱠᱟᱱᱟ, ᱮᱱᱟᱝ ᱠᱷᱚᱱ ᱨᱮᱸᱜᱮᱡ ᱛᱮ, ᱮᱱᱟᱝ ᱠᱷᱚᱱ ᱛᱮᱛᱟᱝ ᱛᱮ, ᱵᱟᱠᱷᱟᱱ ᱟᱹᱛᱤ ᱛᱤᱨᱟᱹᱥ ᱛᱮ ᱢᱮᱱᱟᱜ ᱟᱠᱟᱱ ᱵᱮᱲᱟ ᱨᱮᱦᱚᱸ ᱱᱚᱝᱠᱟᱱ ᱠᱟᱛᱷᱟ ᱨᱚᱲ ᱨᱮᱭᱟᱜ ᱛᱟᱠ ᱟᱨ ᱵᱚᱱ ᱟᱸᱡᱚᱢᱮᱫ ᱜᱮᱭᱟ᱾ ᱟᱫᱚ ᱫᱷᱚᱨᱚᱢ, ᱫᱷᱚᱨᱚᱢ ᱵᱚ ᱢᱮᱱᱮᱫᱼᱟ, ᱚᱱᱟ ᱫᱚ ᱥᱟᱨᱱᱟ ᱫᱷᱚᱨᱚᱢ᱾ ᱟᱫᱚ ᱥᱟᱨᱱᱟ ᱫᱷᱚᱨᱚᱢ ᱫᱚ ᱪᱮᱫ? ᱢᱟᱱᱮ ᱚᱱᱟ ᱨᱮᱱᱟᱜ ᱡᱟᱭ ᱫᱚ ᱪᱮᱫ? ᱢᱩᱲ ᱛᱚᱛᱛᱚ ᱫᱚ ᱪᱮᱫ? ᱱᱩᱠᱩ ᱠᱚ ᱢᱮᱱᱮᱫᱼᱟ ᱡᱮ ᱵᱩᱫᱽᱫᱷᱚ ᱫᱷᱚᱨᱢᱚ ᱵᱟᱞᱟ ᱠᱚ ᱢᱮᱱᱮᱫᱼᱟ ᱫᱚ ᱵᱟᱝᱟ, ᱠᱟᱢᱚᱱᱟᱨ ᱵᱤᱱᱟᱥᱚ ᱨᱮᱜᱮ ᱟᱢᱟᱜ ᱫᱩᱠ ᱥᱟᱥᱮᱛ ᱦᱟᱨᱠᱮᱛ ᱫᱚ ᱵᱟᱭ ᱦᱩᱭᱩᱜᱼᱟ᱾ ᱛᱟᱨ ᱢᱟᱱᱮ ᱟᱢ ᱫᱚ ᱟᱞᱚᱢ ᱟᱥᱚᱜᱼᱟ᱾ ᱚᱱᱠᱟᱜᱮ ᱱᱩᱠᱩ ᱤᱥᱟᱹᱭ ᱠᱚᱠᱚ ᱢᱮᱱᱮᱜᱼᱟ ᱡᱮ ᱵᱟᱝᱟ, ᱦᱚᱲ ᱥᱮᱵᱟ ᱜᱮ ᱢᱟᱱᱮ ᱤᱥᱚᱨ ᱥᱮᱵᱟ᱾ ᱢᱩᱥᱞᱟᱹ ᱠᱚᱠᱚ ᱢᱮᱱᱮᱜᱼᱟ ᱫᱚ ᱪᱮᱫ ᱠᱟᱱᱟ? ᱢᱟᱱᱮ ᱚᱱᱟ ᱨᱮᱱᱟᱜ ᱯᱷᱮᱰᱟᱛ ᱫᱚ ᱪᱮᱫ? ᱪᱮᱫ ᱠᱷᱟᱱ ᱫᱚ ᱟᱵᱚᱣᱟᱜ ᱫᱚ ᱚᱱᱟ ᱫᱚ ᱡᱟᱭ ᱪᱮᱫ? ᱟᱹᱰᱤ ᱜᱷᱟᱹᱲᱤᱡ ᱨᱮ ᱱᱚᱣᱟ ᱠᱟᱛᱷᱟ ᱢᱚᱱᱮ ᱨᱮ ᱦᱤᱡᱩᱜᱼᱟ᱾ ᱚᱱᱟ ᱫᱚ ᱦᱩᱭᱩᱜ ᱠᱟᱱᱟ, ᱤᱧ ᱡᱟᱦᱟᱸ ᱟᱨ ᱟᱹᱰᱤ ᱜᱟᱱ ᱠᱟᱛᱷᱟ ᱦᱟᱸᱰᱮ ᱱᱟᱰᱮ ᱠᱷᱚᱱ ᱯᱟᱱᱛᱮ ᱧᱟᱢ ᱠᱟᱛᱮ ᱧᱮᱞ ᱟᱠᱟᱫ, ᱚᱱᱟ ᱫᱚ ᱱᱤᱨᱚᱲ᱾ ᱟᱵᱚ ᱱᱤᱨᱚᱲ ᱵᱚ ᱛᱟᱦᱮᱱᱟ, ᱱᱤᱨᱚᱲ ᱵᱚ ᱨᱚᱲᱟ, ᱥᱟᱹᱨᱤ ᱱᱤᱨᱟᱹᱭ ᱱᱤᱨᱚᱲ ᱢᱚᱱᱮᱛᱮ ᱫᱮᱵᱟᱭᱟᱵᱚᱱ, ᱥᱮᱵᱟᱭᱟᱵᱚᱱ, ᱨᱚᱲ ᱨᱮᱦᱚᱸ, ᱞᱟᱸᱫ ᱨᱮᱦᱚᱸ, ᱟᱪᱟᱨ ᱨᱮᱦᱚᱸ, ᱵᱮᱵᱷᱟᱨ ᱨᱮᱦᱚᱸ, ᱡᱩᱫᱤ ᱛᱟᱦᱮᱱ ᱨᱮᱦᱚᱸ, ᱦᱚᱲᱢᱚ ᱨᱮᱦᱚᱸ ᱢᱟᱱᱮ ᱱᱤᱨᱚᱲ ᱵᱚ ᱛᱟᱦᱮᱸ ᱞᱮᱱᱠᱷᱟᱱ, ᱟᱵᱚ ᱫᱚ ᱥᱟᱨᱱᱟ ᱫᱷᱚᱨᱚᱢ ᱨᱮᱭᱟᱜ ᱚᱱᱟ ᱫᱚ ᱠᱟᱹᱢᱤ ᱠᱟᱱᱟ᱾ ᱟᱵᱚ ᱱᱚᱜᱼᱚ ᱱᱚᱣᱟ ᱢᱤᱫᱴᱟᱝ ᱫᱷᱚᱨᱚᱢ᱾ ᱟᱨ ᱢᱤᱫᱴᱟᱝ ᱠᱟᱛᱷᱟ, ᱡᱟᱦᱟᱸ ᱜᱮ ᱱᱟᱦᱟᱜ ᱚᱠᱟ ᱴᱚᱯᱤᱠ ᱫᱚ ᱱᱟᱦᱟᱜ ᱵᱟᱝ ᱮᱢ ᱟᱠᱟᱱᱟ, ᱤᱧ ᱚᱱᱟᱛᱤᱧ ᱢᱮᱱᱟ ᱦᱟᱱᱛᱮ ᱱᱟᱛᱮ ᱠᱷᱚᱱ ᱡᱟᱦᱟᱸ ᱜᱮ ᱱᱟᱦᱟᱜ ᱱᱤᱛᱚᱝ ᱟᱵᱚ ᱞᱟᱹᱠᱛᱤ ᱞᱚᱲᱟ ᱞᱮᱱᱟ ᱞᱮᱠᱟᱱ ᱠᱟᱛᱷᱟ ᱠᱟᱱᱟ᱾ ᱵᱷᱟᱨᱚᱛ ᱥᱚᱨᱠᱟᱨ ᱦᱟᱞᱮ ᱜᱮ ᱢᱤᱫᱴᱟᱝ ᱮ ᱢᱟᱱᱟᱣ ᱟᱠᱟᱱᱟ, ᱵᱟᱛᱟᱣ ᱟᱠᱟᱱᱟ ᱡᱮ ᱡᱟᱦᱟᱱᱟᱜ ᱦᱚᱲ ᱞᱮᱠᱷᱟ ᱦᱩᱭᱩᱜᱼᱟ, ᱥᱮᱱᱥᱟᱥ, ᱱᱤᱭᱟᱹ ᱛᱟᱭᱚᱢ ᱛᱮ 2021 ᱢᱚᱥᱤᱦᱟ ᱨᱮ ᱦᱩᱭᱩᱜ ᱨᱮᱱᱟᱜ ᱠᱟᱛᱷᱟ ᱵᱟᱭ ᱦᱩᱭ ᱟᱠᱟᱱᱟ᱾ ᱚᱱᱟ ᱨᱮᱱᱟᱜ ᱚᱱᱟ ᱱᱟᱦᱟᱜ ᱦᱩᱭᱩᱜᱼᱟ, ᱱᱤᱛᱚᱜ ᱫᱚ ᱱᱟᱦᱟᱜ ᱠᱚ ᱢᱮᱱᱮᱜᱼᱟ, ᱚᱱᱟ ᱫᱚ ᱡᱟᱹᱛᱤ ᱵᱷᱤᱛᱛᱤ ᱠᱚ, ᱢᱟᱱᱮ ᱡᱟᱹᱛᱤ ᱤᱫᱤ ᱠᱟᱛᱮ ᱱᱚᱣᱟ ᱫᱚ ᱞᱮᱠᱷᱟ ᱦᱩᱭᱩᱜᱼᱟ᱾ ᱚᱠᱟ ᱡᱟᱹᱛᱤ ᱨᱮᱱ ᱦᱚᱲ ᱛᱤᱱᱟᱹᱜ ᱦᱚᱲ ᱢᱮᱱᱟᱜ ᱠᱚᱣᱟ, ᱚᱱᱟ ᱯᱚᱲᱛᱟ ᱠᱟᱛᱮ᱾ ᱛᱚ ᱚᱱᱟ ᱡᱚᱠᱷᱚᱱ ᱢᱤᱫᱴᱟᱝ ᱛᱟᱠ ᱦᱮᱡ ᱟᱠᱟᱱᱟ ᱟᱵᱚ ᱞᱟᱹᱜᱤᱫ ᱛᱮ ᱠᱷᱟᱱ ᱫᱚ, ᱟᱵᱚ ᱠᱚ ᱡᱟᱦᱟᱸᱭ ᱠᱚ ᱢᱮᱱᱟᱜ ᱵᱚᱱᱟ ᱥᱟᱱᱛᱟᱲ ᱦᱚᱲ ᱠᱚ, ᱡᱟᱹᱛᱤ ᱫᱚ ᱟᱵᱚ ᱫᱚ ᱥᱟᱱᱛᱟᱲ ᱜᱮᱵᱚ ᱚᱞ ᱢᱟ᱾ ᱡᱟᱹᱛᱤ ᱫᱚ ᱥᱟᱱᱛᱟᱲ ᱜᱮᱵᱚ ᱚᱞ ᱢᱟ᱾ ᱥᱟᱱᱛᱟᱲ ᱨᱮᱭᱟᱜ ᱫᱚ ᱟᱹᱰᱤ ᱜᱟᱱ ᱟᱨᱦᱚᱸ ᱢᱮᱱᱟᱜ ᱜᱮᱭᱟ᱾ ᱥᱟᱱᱛᱟᱲ ᱫᱚ ᱠᱷᱟᱱ ᱴᱩᱰᱩ, ᱢᱟᱨᱰᱤ, ᱦᱮᱢᱵᱨᱚᱢ, ᱚᱱᱟ ᱫᱚ ᱯᱟᱹᱨᱤᱥ ᱠᱟᱛᱷᱟ ᱠᱟᱱᱟ, ᱚᱱᱟ ᱫᱚ ᱚᱱᱠᱟ ᱜᱮ ᱛᱟᱦᱮᱱᱟ᱾ ᱯᱟᱹᱨᱤᱥ ᱵᱷᱤᱛᱨᱤ ᱨᱮ ᱟᱨᱦᱚᱸ ᱥᱟᱵ ᱯᱟᱹᱨᱤᱥ ᱢᱮᱱᱟᱜᱼᱟ᱾ ᱴᱩᱰᱩ ᱢᱮᱱᱟᱭ ᱠᱷᱟᱱ ᱫᱚ ᱚᱠᱚᱭ ᱞᱟᱴ ᱴᱩᱰᱩ, ᱚᱠᱚᱭ ᱥᱟᱸᱜᱮ ᱴᱩᱰᱩ, ᱚᱠᱚᱭ ᱫᱚ ᱦᱟᱹᱫᱟᱹᱨᱤᱭᱟᱹ ᱴᱩᱰᱩ, ᱱᱚᱣᱟ ᱢᱟ ᱢᱮᱱᱟᱜ ᱜᱮᱭᱟ᱾ ᱢᱮᱱᱠᱷᱟᱱ ᱫᱚ ᱱᱚᱜᱼᱚᱭ ᱡᱟᱦᱟᱸ ᱠᱟᱱᱟ ᱟᱹᱱ ᱟᱹᱨᱤ ᱞᱮᱠᱟᱛᱮ ᱟᱵᱚ ᱞᱮᱠᱷᱟ ᱥᱟᱸᱜᱮ ᱞᱟᱹᱜᱤᱫ ᱛᱮᱫᱚ ᱥᱟᱱᱛᱟᱲ ᱜᱮ ᱚᱞᱚᱜ ᱢᱟᱵᱚᱱ, ᱡᱟᱦᱟᱸ ᱨᱮᱜᱮ ᱡᱟᱦᱟᱸ ᱞᱮᱠᱟ ᱜᱮ᱾ ᱪᱮᱫ ᱫᱷᱚᱨᱚᱢ ᱠᱩᱞᱤᱭᱟ ᱠᱚ, ᱥᱟᱨᱱᱟ ᱫᱷᱚᱨᱚᱢ ᱜᱮ ᱢᱮᱱ ᱢᱟ᱾ ᱚᱱᱟ ᱚᱞ ᱦᱚᱪᱚ ᱠᱚᱢᱟ᱾ ᱟᱨ ᱡᱟᱦᱟᱸᱭ ᱠᱚ ᱱᱟᱜ ᱤᱱᱩᱢᱟᱨᱮᱴᱚᱨ ᱠᱚ ᱛᱟᱦᱮᱱᱟ, ᱩᱱᱠᱩ ᱠᱚᱦᱚᱸ ᱟᱵᱚᱨᱮᱱ ᱡᱟᱦᱟᱸᱭ ᱠᱚ ᱢᱤᱫᱴᱟᱝ ᱠᱚ ᱛᱟᱦᱮᱱ ᱠᱷᱟᱱ ᱫᱚ, ᱚᱱᱟ ᱫᱚ ᱯᱩᱥᱴᱟᱹᱣ ᱯᱩᱥᱴᱟᱹᱣ ᱚᱱᱠᱟ ᱜᱮ ᱥᱟᱨᱱᱟ ᱫᱷᱚᱨᱚᱢ, ᱮᱱᱠᱷᱟᱱ ᱫᱚ ᱫᱷᱚᱨᱚᱢ ᱨᱮᱱ ᱞᱮᱠᱷᱟ ᱦᱚᱲ ᱟᱹᱰᱤ ᱥᱟᱸᱜᱮ ᱟᱵᱚᱱ᱾ ᱱᱚᱣᱟ ᱦᱩᱭᱩᱜ ᱠᱟᱱᱟ ᱠᱟᱛᱷᱟ᱾ ᱟᱨ ᱢᱤᱫᱴᱟᱝ ᱢᱮᱱᱟ, ᱚᱱᱟᱧ ᱢᱩᱪᱟᱹᱫᱟ᱾ ᱟᱫᱚ ᱟᱹᱰᱤ ᱜᱟᱱ ᱠᱟᱛᱷᱟ ᱫᱚ ᱵᱟᱝ ᱠᱟᱱᱟ, ᱤᱧ ᱦᱚᱸ ᱢᱮᱢᱮᱱ ᱦᱚᱸ ᱵᱟᱹᱱᱩᱜ ᱟᱱᱟ, ᱪᱮ ᱟᱨ ᱵᱟᱠᱷᱟᱱ ᱟᱸᱡᱚᱢ ᱦᱚᱸ ᱵᱟᱝ ᱠᱟᱱᱟ᱾ ᱦᱳᱭ, ᱟᱫᱚ 100 ᱥᱮᱨᱢᱟ ᱯᱩᱨᱟᱹᱣ ᱟᱠᱟᱱᱟ ᱚᱞ ᱪᱤᱠᱤ, ᱚᱱᱟ ᱧᱩᱛᱩᱢ ᱛᱮᱵᱚ ᱨᱟᱹᱥᱠᱟᱹᱜ ᱠᱟᱱᱟ, ᱨᱚᱢᱚᱡᱮᱜᱼᱟ ᱵᱚ, ᱯᱟᱨᱟᱵᱚᱜ ᱠᱟᱱᱟ ᱵᱚ ᱞᱮᱠᱟᱱᱟᱜ ᱠᱟᱛᱷᱟ ᱠᱟᱱᱟ᱾ ᱟᱫᱚ ᱚᱱᱟ ᱦᱚᱸ ᱫᱩᱞᱟᱹᱲ ᱠᱟᱛᱷᱟ ᱠᱟᱱ ᱜᱮᱭᱟ᱾ ᱟᱫᱚ ᱱᱚᱣᱟ ᱢᱟᱹᱱ ᱨᱮ, ᱱᱚᱣᱟ ᱚᱠᱛᱮ ᱨᱮ ᱢᱤᱫᱴᱟᱝ ᱥᱮᱨᱮᱧ ᱩᱭᱦᱟᱹᱨᱟ, ᱢᱟᱱᱮ ᱥᱮᱫᱟᱭ ᱢᱟᱨᱮ ᱥᱤᱱᱮᱢᱟ ᱥᱮᱨᱮᱧ, 100 ᱥᱮᱨᱢᱟ ᱯᱩᱨᱟᱹᱣ ᱟᱠᱟᱱᱟ ᱛᱚ, ᱚᱱᱟ ᱥᱮᱨᱮᱧ ᱫᱚ ᱱᱚᱝᱠᱟ ᱛᱟᱦᱮᱸ ᱠᱟᱱᱟ, ᱟᱵᱚ ᱥᱟᱱᱛᱟᱲ ᱠᱚ ᱵᱟᱠᱷᱨᱟ ᱱᱚᱣᱟ ᱫᱚ, ᱚᱱᱟ ᱚᱞ ᱪᱤᱠᱤ ᱵᱟᱠᱷᱨᱟ, ᱚᱱᱟ ᱫᱚ ᱢᱟᱱᱮ 100 साल पहले मुझे तुमसे प्यार था, आज भी है, कल भी रहेगा। ᱟᱵᱚᱣᱟᱜ ᱚᱞ ᱪᱤᱠᱤ ᱞᱟᱹᱜᱤᱫ ᱫᱚ ᱱᱚᱣᱟ ᱢᱤᱫᱴᱟᱝ ᱟᱵᱚ ᱡᱚᱛᱚ ᱦᱚᱲ ᱜᱮ, ᱥᱮᱫᱟᱭ ᱢᱟ ᱫᱩᱞᱟᱹᱲ ᱛᱟᱦᱮᱸ ᱠᱟᱱᱟ, ᱜᱩᱨᱩ ᱜᱚᱢᱠᱮ ᱢᱟ ᱫᱩᱞᱟᱹᱲ ᱟᱹᱜᱩ ᱠᱮᱜᱼᱟ, 100 ᱥᱮᱨᱢᱟ ᱯᱩᱨᱟᱹᱣ ᱮᱱᱟ᱾ ᱥᱟᱱᱛᱟᱲ ᱡᱟᱹᱛᱤ, ᱥᱟᱱᱛᱟᱲ ᱠᱚᱣᱟᱜ ᱫᱚ ᱱᱚᱣᱟ ᱫᱚ ᱛᱟᱵᱚᱱᱟ ᱪᱤᱠᱤ ᱠᱟᱱᱟ, ᱟᱨ ᱪᱤᱠᱤ ᱠᱟᱱᱟ ᱫᱚ ᱟᱵᱚᱣᱟᱜ ᱫᱚ ᱩᱯᱨᱩᱢ ᱠᱟᱱᱟ᱾ ᱚᱱᱟ ᱫᱚ ᱪᱮᱫ ᱦᱚᱸ ᱵᱟᱝᱟ ᱡᱮ ᱚᱞ ᱢᱟ ᱱᱤᱦᱟᱹᱛᱤ ᱠᱟᱱ ᱜᱮᱭᱟ, ᱟᱵᱚᱣᱟᱜ ᱚᱱᱟ ᱩᱯᱨᱩᱢ ᱠᱟᱱᱟ᱾ ᱚᱱᱟ ᱫᱚ ᱥᱟᱱᱛᱟᱲ ᱨᱮᱭᱟᱜ ᱪᱤᱠᱤ ᱠᱟᱱᱟ, ᱚᱱᱟ ᱩᱯᱨᱩᱢ᱾ ᱚᱱᱟᱛᱮ ᱱᱚᱣᱟ ᱩᱯᱨᱩᱢ ᱫᱚᱦᱚ ᱞᱟᱹᱜᱤᱫ ᱛᱮ ᱠᱷᱟᱱ ᱫᱚ ᱚᱱᱟ ᱥᱮᱨᱮᱧ ᱡᱟᱦᱟᱸ ᱞᱮᱠᱟ ᱵᱚᱱ ᱢᱮᱱᱟ 100 ᱥᱮᱨᱢᱟ, ᱚᱱᱟ ᱫᱩᱞᱟᱹᱲ ᱫᱩᱯᱩᱞᱟᱹᱲ ᱫᱚ, ᱟᱨ ᱚᱱᱟ ᱫᱩᱞᱟᱹᱲ ᱫᱩᱯᱩᱞᱟᱹᱲ ᱫᱚ ᱜᱩᱨᱩ ᱜᱚᱢᱠᱮ ᱫᱚ ᱟᱹᱰᱤ ᱥᱮᱫᱟᱭ ᱨᱮ ᱤᱭᱟᱹ ᱞᱮᱫᱟᱭ, ᱥᱤᱵᱤᱞᱮ ᱢᱟᱹᱭ ᱥᱤᱵᱤᱞᱮ ᱢᱟᱹᱭ, ᱚᱱᱟ ᱥᱤᱵᱤᱞᱮ ᱢᱟᱹᱭ ᱥᱤᱵᱤᱞᱮ ᱚᱛ ᱢᱩᱪᱟᱹᱫ ᱥᱮᱨᱢᱟ ᱨᱮ ᱤᱦᱚ ᱡᱚᱱᱚᱢ ᱯᱚᱨᱚ ᱡᱚᱱᱚᱢ ᱨᱮᱦᱚᱸ ᱱᱚᱝᱠᱟᱱ ᱠᱟᱛᱷᱟ᱾ ᱟᱵᱚ ᱠᱚ ᱱᱤᱛ ᱵᱮᱲᱟ ᱨᱮ ᱱᱚᱣᱟ ᱠᱚᱫᱚ ᱟᱵᱚ ᱫᱚ ᱢᱤᱫᱴᱟᱝ ᱥᱮᱛᱟᱜ ᱟᱹᱭᱩᱵ ᱢᱤᱫᱴᱟᱝ ᱵᱷᱟᱥᱟ ᱨᱮᱭᱟᱜ ᱢᱤᱫᱴᱟᱝ ᱠᱟᱛᱷᱟ᱾ ᱟᱨᱦᱚᱸ ᱢᱤᱫᱴᱟᱝ ᱠᱟᱛᱷᱟ, ᱚᱞᱪᱤᱠᱤ ᱵᱟᱝ ᱪᱟᱞᱟᱜ ᱠᱟᱱᱟ, ᱵᱟᱠᱷᱟᱱ ᱵᱟᱝ ᱯᱟᱲᱦᱟᱜ ᱠᱟᱱᱟ, ᱵᱟᱵᱚ ᱫᱩᱞᱟᱹᱲᱮᱜᱼᱟ᱾ ᱤᱧ ᱢᱮᱱᱟ ᱱᱤᱛᱚᱝ ᱫᱚ ᱫᱩᱞᱟᱹᱲ ᱫᱚ ᱟᱵᱚ ᱛᱤᱱᱟᱹᱜ ᱵᱟᱵᱚ ᱫᱩᱞᱟᱹᱲᱮᱜᱼᱟ, ᱫᱤᱠᱩ ᱠᱚᱠᱚ ᱫᱩᱞᱟᱹᱲᱮᱜᱼᱟ᱾ ᱫᱟᱹᱭᱠᱟᱹ ᱞᱮᱠᱟᱛᱤᱧ ᱢᱮᱛᱟ ᱯᱮᱭᱟ, Eastern Regional Centre, Central Institute of Indian Languages ᱢᱤᱫᱴᱟᱝ ᱵᱷᱩᱵᱽᱱᱮᱥᱚᱨ ᱢᱮᱱᱟᱜᱼᱟ, ᱚᱠᱟᱨᱮ ᱱᱚᱣᱟ ᱛᱟᱵᱚ ᱮᱱᱛᱮᱱᱟᱜ ᱡᱤᱦᱚᱞ ᱠᱷᱟᱱᱟ, ᱚᱸᱰᱮ ᱢᱤᱫᱴᱟᱝ ᱡᱷᱟᱲᱯᱚᱲᱟ, ᱚᱱᱟ ᱫᱚ ᱞᱚᱠᱷᱢᱤ ᱥᱟᱜᱚᱨ ᱨᱮ᱾ ᱚᱸᱰᱮ ᱡᱟᱦᱟᱸ ᱛᱤᱱᱟᱹᱜ ᱥᱟᱱᱛᱟᱲ ᱰᱤᱯᱟᱨᱴᱢᱮᱱᱴ ᱢᱮᱱᱟᱜᱼᱟ, ᱚᱸᱰᱮ ᱫᱚ ᱰᱤᱯᱞᱳᱢᱟ ᱠᱳᱨᱥ ᱪᱟᱹᱞᱩ ᱠᱟᱱᱟ᱾ ᱚᱸᱰᱮ ᱥᱟᱱᱛᱟᱲ ᱫᱚ ᱵᱟᱝᱟ, ᱫᱤᱠᱩ ᱯᱩᱥᱤ ᱠᱚ ᱚᱞᱚᱜ ᱠᱟᱱᱟ ᱥᱟᱱᱛᱟᱲ ᱛᱮ᱾ ᱵᱟᱵᱲᱮ ᱠᱚ ᱟᱨ ᱛᱤᱞᱤ ᱠᱚ ᱟᱨ ᱮᱢᱟᱱ ᱛᱮᱢᱟᱱ ᱠᱚ, ᱥᱟᱦᱩ ᱠᱚ, ᱢᱤᱥᱨᱚ ᱠᱚ, ᱚᱸᱰᱮ ᱩᱱᱠᱩ ᱜᱮᱢ ᱧᱮᱞ ᱠᱚᱣᱟ᱾ ᱟᱨ ᱢᱩᱥᱞᱟᱹ ᱠᱚᱦᱚᱸ ᱚᱸᱰᱮ ᱠᱚ ᱚᱞᱚᱜ ᱠᱟᱱᱟ ᱟᱵᱚ ᱥᱟᱱᱛᱟᱲ ᱛᱮ᱾ ᱚᱞ ᱪᱤᱠᱤ ᱠᱚ ᱪᱮᱫ ᱮᱫᱟ ᱟᱨ ᱩᱱᱠᱩ ᱰᱤᱯᱞᱳᱢᱟ ᱢᱤᱫᱴᱟᱝ ᱥᱟᱨᱴᱤᱯᱷᱤᱠᱮᱴ ᱧᱟᱢ ᱠᱷᱟᱱ ᱟᱵᱚᱭ ᱯᱟᱲᱦᱟᱣ ᱵᱚᱱᱟ ᱩᱱᱤ ᱥᱟᱱᱛᱟᱲᱤ᱾ ᱩᱭᱦᱟᱹᱨ ᱢᱟ, ᱟᱵᱚ ᱫᱚ ᱡᱩᱫᱤ ᱱᱚᱜᱼᱚ ᱱᱚᱝᱠᱟ ᱦᱮᱞᱠᱚᱢ ᱠᱚ ᱛᱟᱦᱮᱱᱟ, ᱛᱟᱦᱚᱞᱮ ᱫᱚ 100 ᱥᱮᱨᱢᱟ ᱪᱮᱫ ᱛᱤᱱᱟᱹᱜ ᱥᱮᱨᱢᱟ 100 ᱪᱟᱞᱟᱜᱼᱟ, ᱚᱱᱟ ᱫᱚ ᱟᱨᱦᱚᱸ ᱤᱱᱠᱟᱹ ᱜᱮᱵᱚᱱ ᱪᱟᱞᱟᱜᱼᱟ᱾ ᱢᱮᱱᱠᱷᱟᱱ ᱫᱚ ᱚᱞ ᱪᱤᱠᱤ ᱫᱚ ᱛᱟᱦᱮᱱ ᱜᱮᱭᱟ᱾ ᱚᱞ ᱪᱤᱠᱤ ᱪᱮᱫ ᱞᱟᱹᱜᱤᱫ ᱛᱟᱦᱮᱱᱟ? ᱱᱤᱛᱚᱜ ᱰᱤᱡᱤᱴᱟᱞ ᱯᱷᱚᱨᱢᱮᱴ ᱨᱮᱦᱚᱸ ᱯᱟᱲᱟᱣ ᱟᱠᱟᱱᱟ᱾ ᱰᱤᱡᱤᱴᱟᱞ ᱯᱞᱟᱴᱯᱷᱚᱨᱢ ᱨᱮᱦᱚᱸ ᱢᱮᱱ ᱠᱟᱱ ᱠᱷᱟᱱ ᱫᱚ ᱚᱠᱟ ᱨᱮᱦᱚᱸ ᱚᱱᱟ ᱫᱚ ᱵᱟᱭ ᱦᱤᱲᱤᱧᱚᱜᱼᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱱᱤᱭᱟᱹ ᱠᱚ ᱟᱨ ᱢᱤᱫᱴᱟᱝ ᱥᱟᱦᱤᱛᱛᱚ ᱮᱠᱟᱰᱮᱢᱤ ᱨᱮ ᱢᱤᱱᱟᱹᱧᱟ, ᱮᱱᱠᱷᱟᱱ ᱫᱚ ᱡᱟᱦᱟᱸᱭ ᱠᱚ ᱵᱩᱦᱤ ᱠᱚ ᱯᱚᱛᱚᱵ ᱠᱚᱵᱚ ᱪᱷᱟᱯᱟᱭᱟ, ISBN number ᱫᱚ ᱛᱟᱵᱚ, ᱚᱱᱟ ᱫᱚ ᱛᱟᱵᱚ ᱞᱟᱜᱟᱣ ᱦᱚᱪᱚᱭ ᱯᱮ ᱵᱟᱲᱟ ᱜᱮ᱾ ISBN number ᱫᱚ ᱱᱚᱣᱟ ᱫᱚ ᱦᱩᱭᱩᱜ ᱠᱟᱱᱟ, ᱱᱚᱣᱟ ᱫᱚ ᱨᱟᱡᱟ ᱨᱟᱢᱢᱳᱦᱚᱱ ᱞᱟᱭᱵᱨᱮᱨᱤ ᱢᱤᱫᱴᱟᱝ ᱢᱮᱱᱟᱜᱼᱟ, ᱚᱸᱰᱮ ᱮᱯᱞᱟᱭ ᱞᱮᱠᱷᱟᱱ ᱚᱱᱟ ᱫᱚ ᱥᱟᱭᱤᱴ ᱢᱤᱫᱴᱟᱝ ᱢᱮᱱᱟᱜᱼᱟ, ᱯᱩᱭᱥᱟᱹ ᱫᱚ ᱵᱟᱭ ᱯᱟᱲᱟᱣᱟ᱾ ᱡᱟᱦᱟᱸ ᱵᱩᱦᱤ ᱵᱚ ᱪᱷᱟᱯᱟᱭᱟ, ᱪᱷᱟᱯᱟᱭᱮᱫ ᱜᱮᱭᱟ ᱵᱚᱱ, ISBN number ᱞᱟᱜᱟᱣ ᱞᱮᱠᱷᱟᱱ ᱫᱚ ᱚᱱᱟ ᱫᱚ ᱢᱤᱫᱴᱟᱝ ᱦᱟᱱᱟ ᱨᱮᱱᱟᱜ ᱜᱩᱱ ᱢᱟᱱ ᱠᱟᱹᱴᱤᱡ ᱡᱟᱹᱥᱛᱤ ᱥᱟᱦᱟᱨᱚᱜᱼᱟ ᱢᱮᱱᱛᱮ ᱱᱟᱦᱟᱜ ᱦᱟᱛᱟᱣ ᱵᱟᱛᱟᱣ ᱟᱠᱟᱱᱟ᱾ ᱱᱤᱭᱟᱹ ᱠᱚ ᱠᱟᱛᱷᱟ ᱠᱚᱜᱮ᱾ ᱟᱨ ᱟᱨ ᱥᱟᱹᱨᱤ ᱢᱟ ᱥᱟᱹᱨᱤ ᱜᱮ ᱟᱹᱰᱤ ᱜᱟᱱ ᱠᱟᱛᱷᱟ ᱦᱩᱭ ᱟᱠᱟᱱᱟ᱾ ᱟᱫᱚ ᱱᱤᱭᱟᱹ ᱠᱚ ᱠᱟᱛᱷᱟ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱟᱨ ᱟᱹᱰᱤ ᱟᱹᱰᱤ ᱥᱟᱨᱦᱟᱣ ᱥᱟᱱᱟᱢ ᱠᱚᱜᱮ ᱫᱚᱦᱲᱟ ᱛᱮ᱾ ᱢᱟ ᱛᱚᱵᱮ ᱤᱧᱟᱹᱜ ᱠᱟᱛᱷᱟ ᱫᱚ ᱱᱚᱰᱮ ᱢᱩᱪᱟᱹᱫ᱾ ᱡᱚᱦᱟᱨ᱾